ᱵᱷᱟᱭᱨᱟᱞ ᱦᱮᱡ ᱦᱩᱭ ᱠᱟᱱᱟ, ᱢᱟᱠᱥᱟᱫ ᱫᱚ ᱵᱞᱚᱜᱤᱝ ᱥᱩᱴ ᱨᱮᱱᱟᱜ ᱞᱟᱹᱜᱤᱫ ᱜᱮ, ᱦᱳᱭ ᱥᱮ᱾ ᱥᱤᱢ ᱥᱮᱛᱟᱜ ᱨᱮᱠᱚ ᱠᱩᱠᱲᱩᱭᱟ, ᱟᱨ ᱱᱚᱛᱮ ᱫᱚ ᱢᱟᱨᱟᱜ ᱠᱚ ᱨᱟᱜ ᱮᱜᱼᱟ ᱥᱮᱛᱟᱜ ᱨᱮ᱾ ᱦᱮᱞᱳ ᱜᱟᱛᱮ ᱠᱚ, ᱜᱩᱰ ᱤᱵᱷᱤᱱᱤᱝ᱾ ᱛᱚ ᱚᱠᱟ ᱞᱮᱠᱟ ᱢᱮᱱᱟᱜ ᱯᱮᱭᱟ? ᱱᱟᱯᱟᱭ ᱜᱮ ᱛᱚ? ᱟᱥᱟᱭ ᱥᱟᱱᱟᱢ ᱠᱚ ᱱᱟᱯᱟᱭ ᱜᱮ ᱢᱮᱱᱟᱜ ᱟᱠᱟᱫ ᱵᱚᱱ ᱛᱟᱵᱚᱱᱟ, ᱦᱳᱭ ᱥᱮ᱾ ᱛᱚ ᱱᱤᱛᱚᱜ ᱫᱚ ᱢᱤᱱᱟᱹᱧ ᱠᱟᱹᱱᱟᱹᱧ ᱠᱮᱨᱚᱞ ᱨᱮ, ᱟᱨ ᱱᱤᱛᱚᱜ ᱫᱚ ᱨᱩᱢ ᱵᱷᱤᱛᱨᱤ ᱨᱮ ᱢᱤᱱᱟᱹᱧ ᱠᱟᱹᱱᱟᱹᱧ, ᱧᱮᱞ ᱫᱟᱲᱮᱭᱟᱛᱤᱧᱟ ᱯᱮ, ᱦᱳᱭ ᱥᱮ᱾ ᱛᱚ ᱱᱚᱰᱮ ᱱᱤᱛᱚᱜ ᱫᱚ ᱨᱩᱢ ᱨᱮ ᱢᱤᱱᱟᱹᱧ ᱠᱟᱹᱫᱤᱧᱟ, ᱟᱨ ᱤᱥᱠᱮ ᱵᱟᱫ ᱨᱮ ᱤᱧ ᱩᱫᱩᱜ ᱯᱮᱭᱟ ᱠᱮᱨᱚᱞ ᱥᱮ ᱦᱚᱲ ᱪᱮᱫ ᱞᱮᱠᱟ ᱠᱚ ᱡᱚᱢ ᱛᱟᱦᱮᱱᱟ, ᱭᱟᱱᱤ ᱠᱤ ᱠᱷᱟᱱ ᱯᱟᱱ ᱱᱚᱛᱮᱱᱟᱜ ᱫᱟᱠᱟ ᱩᱛᱩ, ᱦᱳᱭ ᱥᱮ᱾ ᱛᱚ ᱯᱷᱤᱞᱦᱟᱞ ᱟᱞᱮ ᱞᱟᱛᱟᱨ ᱨᱮ ᱢᱤᱫᱴᱮᱱ ᱥᱟᱫᱤ ᱦᱩᱭᱩᱜ ᱠᱟᱱ ᱛᱟᱦᱮᱱᱟ, ᱩᱫᱩᱜ ᱯᱮ ᱠᱟᱱ ᱛᱟᱵᱚᱱᱟᱹᱧ, ᱦᱳᱭ ᱥᱮ᱾ ᱧᱮᱞ ᱫᱟᱲᱮᱭᱟᱜ ᱯᱮ, ᱱᱚᱰᱮ ᱠᱚ ᱰᱮᱠᱳᱨᱮᱥᱚᱱ ᱠᱟᱫᱟ, ᱟᱨ ᱚᱸᱰᱮ ᱫᱚ ᱵᱟᱯᱞᱟ ᱦᱩᱭᱩᱜ ᱠᱟᱱ ᱛᱟᱦᱮᱱᱟ, ᱦᱳᱭ ᱥᱮ᱾ ᱛᱚ ᱚᱸᱰᱮ ᱠᱷᱚᱡ ᱟᱞᱮ ᱡᱚᱢ ᱞᱟᱹᱜᱤᱫ ᱠᱚ ᱟᱹᱜᱩ ᱞᱟᱜ ᱛᱟᱦᱮᱱᱟ ᱫᱟᱠᱟ, ᱦᱳᱭ ᱥᱮ᱾ ᱛᱚ ᱪᱮᱫ ᱞᱮᱠᱟ ᱠᱚ ᱟᱹᱜᱩ ᱟᱠᱟᱫ ᱞᱮ ᱛᱟᱦᱮᱱᱟ, ᱫᱮᱞᱟ ᱛᱚᱵᱮ ᱩᱫᱩᱜ ᱵᱚᱱ ᱠᱟᱱ ᱛᱟᱵᱚᱱᱟ, ᱧᱮᱞ ᱛᱟᱵᱚᱱ ᱯᱮ ᱚᱠᱟ ᱞᱮᱠᱟ ᱱᱚᱛᱮᱱ ᱠᱚ ᱦᱚᱲ ᱠᱚ ᱡᱚᱢ ᱛᱟᱦᱮᱱᱟ᱾ ᱛᱚ ᱫᱮᱞᱟ ᱛᱚᱵᱮ ᱚᱱᱟᱴᱟᱜ ᱨᱩᱢ᱾ ᱧᱮᱞ ᱫᱟᱲᱮᱭᱟᱜ ᱛᱟᱞᱮ ᱯᱮ ᱚᱠᱟ ᱞᱮᱠᱟ ᱡᱚᱢ ᱛᱟᱞᱮᱭᱟ᱾ ᱱᱚᱣᱟ ᱫᱚ ᱦᱩᱭᱱᱟ ᱡᱤᱞ ᱩᱛᱩ, ᱱᱚᱛᱮ ᱠᱮᱨᱟᱞ ᱨᱮᱱᱟᱜ ᱡᱤᱞ ᱠᱚ ᱩᱛᱩ ᱠᱟᱫᱟ᱾ ᱛᱚ ᱱᱚᱝᱠᱟ ᱜᱮ ᱱᱚᱛᱮ ᱫᱚᱠᱚ ᱩᱛᱩ ᱠᱟᱜ ᱛᱟᱦᱮᱱᱟ᱾ ᱟᱨ ᱯᱷᱟᱭᱱᱟᱞᱤ ᱱᱚᱣᱟ ᱫᱚ ᱯᱮᱸᱭᱟᱡᱽ ᱟᱨ ᱛᱚᱣᱟ ᱠᱟᱱᱟ᱾ ᱯᱮᱸᱭᱟᱡᱽ, ᱛᱚᱣᱟ ᱢᱤᱞᱟᱹᱣ ᱠᱟᱫᱟ ᱠᱚ, ᱢᱤᱠᱥᱤᱝ ᱠᱟᱛᱮ ᱚᱱᱟ ᱨᱮ ᱠᱚ ᱢᱤᱞᱟᱹᱣ ᱠᱟᱫᱟ ᱜᱷᱤ ᱟᱨ ᱱᱟᱨᱤᱭᱚᱞ, ᱦᱳᱭ ᱥᱮ᱾ ᱩᱛᱩ ᱠᱟᱱ ᱛᱟᱵᱚᱱᱟ, ᱚᱠᱟ ᱠᱚ ᱤᱥᱤᱱ ᱠᱟᱫᱟ᱾ ᱧᱮᱞ ᱫᱟᱲᱮᱭᱟᱜ ᱯᱮ᱾ ᱛᱚ ᱵᱟᱥ, ᱛᱚ ᱚᱱᱮ ᱚᱱᱠᱟ ᱠᱚ ᱤᱥᱤᱱ ᱠᱟᱫᱟ, ᱡᱟᱦᱟᱸ ᱞᱮᱠᱟ ᱯᱮ ᱧᱮᱞ ᱠᱮᱫ, ᱩᱫᱩᱜ ᱟᱫ ᱯᱮᱭᱟᱹᱧ᱾ ᱟᱨ ᱱᱤᱛᱚᱜ ᱫᱚ ᱨᱩᱢ ᱨᱮ ᱢᱮᱱᱟᱜ ᱟᱠᱟᱫ ᱞᱮᱭᱟ, ᱟᱞᱮᱭᱟᱜ ᱫᱟᱠᱟ ᱫᱚ ᱱᱚᱜᱼᱚᱭ ᱩᱛᱩ᱾ ᱟᱨ ᱧᱮᱞ ᱫᱟᱲᱮᱭᱟᱜ ᱚᱠᱟ ᱞᱮᱠᱟ ᱢᱚᱡᱮ ᱥᱮ ᱡᱚᱢᱮᱫ ᱛᱟᱞᱮᱭᱟ ᱠᱚ, ᱧᱮᱞ ᱢᱮ᱾ ᱛᱚ ᱯᱷᱟᱭᱱᱟᱞᱤ ᱧᱮᱞᱮ ᱫᱟᱲᱮᱭᱟᱜ ᱯᱮ, ᱚᱠᱟ ᱞᱮᱠᱟ ᱡᱚᱢ ᱫᱟ, ᱯᱩᱨᱟᱹ ᱢᱟᱡᱟ ᱛᱮ ᱡᱚᱢ ᱫᱟ, ᱦᱳᱭ ᱥᱮ᱾ ᱛᱚ ᱱᱚᱛᱮᱱᱟᱜ ᱴᱮᱥᱴ ᱫᱚ ᱛᱷᱚᱲᱟ ᱟᱞᱟᱜᱽ ᱜᱮ ᱥᱤᱵᱤᱞ ᱠᱟᱱᱟ, ᱟᱵᱚ ᱡᱷᱟᱲᱠᱷᱚᱸᱰ ᱠᱷᱚᱱ ᱫᱚ ᱛᱷᱚᱲᱟ ᱡᱩᱫᱟᱹ ᱧᱚᱜ ᱜᱮ, ᱦᱳᱭ ᱥᱮ᱾ ᱠᱟᱹᱴᱤᱡ ᱢᱚᱠᱟ ᱯᱮ ᱧᱟᱢᱟ ᱛᱚ ᱦᱤᱡᱩᱜ ᱛᱟᱵᱚᱱ ᱯᱮ᱾ ᱟᱨ ᱥᱚᱸᱜᱮ ᱛᱮᱯᱮ ᱡᱚᱢᱟ, ᱥᱚᱸᱜᱮ ᱛᱮᱵᱚ ᱡᱚᱢᱟ᱾ ᱡᱟᱦᱟᱸᱭ ᱜᱮ ᱠᱮᱨᱟᱞ ᱠᱷᱚᱱ ᱯᱮ ᱧᱮᱞᱮᱫ ᱛᱟᱵᱚᱱᱟ, ᱡᱟᱦᱟᱸᱭ ᱵᱟᱦᱨᱮ ᱫᱤᱥᱚᱢ ᱠᱷᱚᱱ ᱯᱮ ᱦᱮᱡ ᱠᱟᱱ ᱛᱟᱵᱚᱱᱟ, ᱛᱚ ᱦᱤᱡᱩᱜ ᱯᱮ, ᱞᱳᱠᱮᱥᱚᱱ ᱥᱮᱭᱟᱨ ᱠᱟᱜ ᱛᱟᱵᱚᱱᱟ, ᱦᱮᱸ ᱥᱮ, ᱰᱤᱥᱠᱨᱤᱯᱥᱚᱱ ᱪᱮᱠ ᱛᱟᱵᱚᱱ ᱯᱮ, ᱞᱳᱠᱮᱥᱚᱱ ᱥᱮᱭᱟᱨᱟ, ᱦᱮᱡ ᱫᱟᱲᱮᱭᱟᱜ ᱯᱮ ᱟᱞᱮ ᱴᱷᱮᱱ, ᱧᱟᱯᱟᱢᱚᱜ ᱦᱳᱭ᱾ ᱛᱚ ᱯᱷᱟᱭᱱᱟᱞᱤ ᱜᱟᱛᱮ ᱠᱚ ᱧᱮᱞ ᱠᱮᱫ ᱛᱟᱵᱚᱱᱟ ᱯᱮ, ᱱᱚᱜᱼᱚᱭ ᱱᱚᱝᱠᱟ ᱱᱚᱛᱮᱱᱟᱜ ᱡᱚᱢ ᱟᱨ ᱴᱮᱥᱴ ᱫᱚ, ᱦᱳᱭ ᱥᱮ᱾ ᱛᱚ ᱥᱤᱵᱤᱞ ᱫᱚ ᱴᱷᱤᱠ ᱴᱷᱟᱠ ᱜᱮ ᱥᱤᱵᱤᱞ ᱠᱟᱱ ᱛᱟᱵᱚᱣᱟ, ᱟᱨ ᱤᱱᱟᱹᱜ ᱢᱚᱡᱽ ᱫᱚ ᱵᱟᱝ᱾ ᱟᱨ ᱟᱞᱮ ᱞᱮ ᱠᱟᱹᱢᱤ ᱛᱟᱦᱮᱱᱟ, ᱯᱷᱤᱞᱦᱟᱞ ᱱᱤᱛᱚᱜ ᱡᱟᱭᱜᱟᱧ ᱩᱫᱩᱜ ᱵᱚᱱ ᱛᱟᱵᱚᱱᱟ, ᱠᱟᱹᱢᱤ ᱡᱟᱭᱜᱟ, ᱦᱳᱭ ᱥᱮ, ᱚᱠᱟ ᱨᱮᱞᱮ ᱠᱟᱹᱢᱤ ᱛᱟᱦᱮᱱᱟ᱾ ᱟᱨ ᱱᱤᱛᱚᱜ ᱫᱚ ᱢᱮᱱᱟᱭ ᱠᱟᱫᱤᱧᱟ ᱨᱩᱢ ᱨᱮ, ᱟᱨ ᱱᱚᱛᱮ ᱫᱚ ᱨᱩᱢ ᱦᱩᱭᱮᱱ ᱛᱟᱞᱮᱭᱟ, ᱯᱮᱭᱟ ᱨᱩᱢ ᱠᱚ ᱮᱢ ᱠᱟᱜ ᱞᱮᱭᱟ ᱟᱞᱮ᱾ ᱟᱨ ᱩᱫᱩᱜ ᱠᱟᱱ ᱛᱟᱵᱚᱱᱟ ᱠᱤᱪᱮᱱ, ᱠᱤᱪᱮᱱ ᱫᱚ ᱱᱚᱰᱮ ᱵᱟᱱᱟᱜ ᱠᱟᱱᱟ ᱱᱤᱛᱚᱜ, ᱟᱹᱣᱨᱤ ᱵᱟᱱᱟᱜ ᱯᱩᱨᱟᱹ ᱦᱟᱸᱜ᱾ ᱟᱨ ᱤᱥᱠᱮ ᱵᱟᱫ ᱨᱮ ᱱᱤᱛᱚᱜ ᱵᱟᱛᱷᱨᱩᱢ ᱩᱫᱩᱜ ᱟᱵᱚᱱ ᱠᱟᱱ ᱛᱟᱵᱚᱱᱟ᱾ ᱧᱮᱞ ᱫᱟᱲᱮᱭᱟᱜ ᱯᱮ, ᱵᱟᱨᱭᱟ ᱨᱩᱢ ᱢᱮᱱᱟᱜ ᱟᱠᱟᱫᱟ, ᱵᱟᱛᱷᱨᱩᱢ, ᱦᱳᱭ ᱥᱮ᱾ ᱛᱚ ᱨᱮᱦᱮᱱ ᱥᱮᱦᱮᱱ ᱨᱮᱱᱟᱜ ᱡᱟᱭᱜᱟ ᱫᱚ ᱴᱷᱤᱠ ᱴᱷᱟᱠ ᱜᱮᱭᱟ᱾ ᱡᱟᱦᱟᱸᱭ ᱠᱚᱠᱚ ᱦᱤᱡᱩᱜ ᱛᱟᱦᱮᱱᱟ ᱵᱟᱦᱨᱮ ᱫᱤᱥᱚᱢ ᱠᱟᱹᱢᱤ, ᱦᱳᱭ ᱥᱮ, ᱛᱚ ᱢᱤᱫᱴᱮᱡ ᱡᱟᱭᱜᱟ ᱧᱮᱞ ᱛᱟᱵᱚᱱ ᱯᱮ, ᱛᱟᱨ ᱵᱟᱫᱮ ᱯᱮ ᱦᱤᱡᱩᱜ ᱛᱟᱵᱚᱱᱟ ᱠᱟᱹᱢᱤ᱾ ᱪᱮᱫᱟᱜ ᱥᱮ ᱵᱚᱦᱩᱛ ᱡᱟᱭᱜᱟ ᱨᱮ ᱟᱭᱢᱟ ᱨᱚᱠᱚᱢ ᱦᱩᱭᱩᱜ ᱛᱟᱦᱮᱱᱟ, ᱛᱟᱦᱮᱸ ᱨᱮᱱᱟᱜ ᱡᱟᱭᱜᱟ ᱥᱩᱵᱤᱫᱷᱟ ᱵᱟᱝ ᱛᱟᱦᱮᱱ ᱛᱟᱦᱮᱱᱟ, ᱫᱟᱜ ᱧᱩ ᱨᱮᱱᱟᱜ ᱥᱩᱵᱤᱫᱷᱟ ᱵᱟᱝ ᱛᱟᱦᱮᱱ ᱛᱟᱦᱮᱱᱟ, ᱵᱚᱦᱩᱛ ᱠᱩᱪ ᱥᱩᱵᱤᱫᱷᱟ᱾ ᱟᱨ ᱟᱵᱚ ᱫᱚ ᱱᱚᱛᱮᱱᱟᱜ ᱵᱷᱟᱥᱟ ᱫᱚ ᱵᱟᱵᱚ ᱵᱩᱡᱽ ᱫᱟᱲᱮᱭᱟᱜᱼᱟ ᱥᱮ, ᱪᱮᱫᱟᱜ ᱥᱮ ᱱᱚᱛᱮᱱᱟᱜ ᱵᱷᱟᱥᱟ ᱫᱚ ᱟᱵᱚ ᱞᱮᱠᱟᱱ ᱫᱚ ᱦᱤᱱᱫᱤ ᱫᱚ ᱵᱟᱠᱚ ᱤᱭᱩᱡᱽ ᱮᱫᱟ, ᱱᱚᱛᱮᱱᱟᱜ ᱵᱷᱟᱥᱟ ᱫᱚ ᱟᱠᱚᱣᱟᱜ ᱵᱷᱟᱥᱟ ᱠᱚ ᱤᱭᱩᱡᱽ ᱮᱫᱟ᱾ ᱛᱚ ᱟᱠᱚᱣᱟᱜ ᱵᱷᱟᱥᱟ ᱵᱟᱵᱚ ᱵᱩᱡᱽ ᱫᱟᱲᱮᱭᱟᱜᱼᱟ᱾ ᱟᱨ ᱱᱚᱛᱮᱱᱟᱜ ᱪᱟᱨᱚ ᱛᱚᱨᱚᱯ ᱠᱷᱟᱹᱞᱤ ᱱᱟᱨᱤᱭᱮᱞ ᱨᱮᱱᱟᱜ ᱫᱟᱨᱮ ᱜᱮ ᱢᱮᱱᱟᱜᱼᱟ, ᱱᱟᱨᱤᱭᱮᱞ᱾ ᱱᱚᱛᱮ ᱫᱚ ᱢᱟᱨᱟᱜ ᱟᱹᱰᱤ ᱟᱭᱢᱟ ᱢᱮᱱᱟᱜ ᱠᱚᱣᱟ᱾ ᱟᱵᱚ ᱥᱮᱫ ᱫᱚ ᱥᱤᱢ ᱥᱮᱛᱟᱜ ᱨᱮᱠᱚ ᱠᱩᱠᱲᱩᱭᱟ, ᱟᱨ ᱱᱚᱛᱮ ᱫᱚ ᱢᱟᱨᱟᱜ ᱠᱚ ᱨᱟᱜ ᱮᱜᱼᱟ ᱥᱮᱛᱟᱜ ᱨᱮ, ᱦᱳᱭ ᱥᱮ᱾ ᱱᱚᱛᱮ ᱥᱤᱢ ᱠᱚᱫᱚ ᱵᱟᱹᱱᱩᱜ ᱟᱠᱟᱫ ᱠᱚᱣᱟ, ᱟᱨ ᱚᱱᱞᱤ ᱡᱚᱢ ᱵᱟᱲᱟᱭ ᱨᱮᱦᱚᱸ ᱛᱤᱦᱤᱧ ᱫᱚ ᱡᱤᱞ ᱞᱮ ᱩᱛᱩ ᱟᱠᱟᱫᱼᱟ, ᱪᱤᱠᱮᱱ, ᱦᱳᱭ ᱥᱮ᱾ ᱥᱤᱞᱤᱱᱰᱟᱨ ᱩᱫᱩᱜ ᱵᱚᱱ ᱠᱟᱱ ᱛᱟᱵᱚᱱᱟ᱾ ᱱᱚᱣᱟ ᱫᱚ ᱥᱤᱞᱤᱱᱰᱟᱨ᱾ ᱯᱷᱤᱞᱦᱟᱞ ᱛᱚ ᱱᱤᱛᱚᱜ ᱱᱚᱰᱮ ᱞᱮ ᱤᱥᱤᱱ ᱦᱟᱛᱟᱲ ᱮᱫᱟ, ᱟᱨ ᱤᱥᱠᱮ ᱠᱤᱪᱮᱱ ᱵᱮᱱᱟᱜ ᱠᱟᱱᱟ ᱟᱞᱮ ᱞᱟᱹᱜᱤᱫ ᱦᱟᱸᱜ ᱱᱚᱜᱼᱚᱭ ᱱᱚᱰᱮ, ᱦᱳᱭ ᱥᱮ᱾ ᱛᱚ ᱡᱟᱦᱟᱸ ᱞᱮᱠᱟᱧ ᱩᱫᱩᱜ ᱟᱵᱚᱱ ᱛᱟᱵᱚᱱ, ᱛᱚ ᱚᱠᱟ ᱞᱮᱠᱟ ᱯᱮ ᱵᱩᱡᱷᱟᱹᱣᱮᱫ ᱛᱟᱵᱚᱱᱟ ᱵᱷᱤᱰᱤᱭᱳ, ᱛᱷᱚᱲᱟ ᱜᱟᱱ ᱦᱚᱸᱯᱮ ᱠᱩᱥᱤᱭᱟᱜ ᱠᱟᱱ ᱛᱟᱵᱚᱱᱟ, ᱛᱚ ᱞᱟᱭᱤᱠ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ ᱡᱩᱫᱤ ᱪᱮᱱᱮᱞ ᱨᱮ ᱱᱟᱣᱟ ᱜᱮ ᱢᱮᱱᱟᱜ ᱠᱟᱱ ᱛᱟᱵᱚᱱᱟ, ᱦᱳᱭ ᱥᱮ᱾ ᱟᱨᱦᱚᱸ ᱱᱟᱣᱟ ᱱᱟᱣᱟ ᱵᱷᱤᱰᱤᱭᱳ ᱟᱯᱮ ᱥᱟᱶᱛᱮᱧ ᱥᱮᱴᱮᱨᱚᱜ ᱛᱟᱵᱚᱱᱟ, ᱪᱮᱫᱟᱜ ᱥᱮ ᱱᱤᱛᱚᱜ ᱠᱮᱨᱟᱞ ᱦᱮᱡ ᱦᱩᱭ ᱠᱟᱱᱟ, ᱢᱟᱠᱥᱟᱫ ᱫᱚ ᱵᱞᱚᱜᱤᱝ ᱥᱩᱴ ᱨᱮᱱᱟᱜ ᱞᱟᱹᱜᱤᱫ ᱜᱮ, ᱦᱳᱭ ᱥᱮ᱾ ᱵᱟᱠᱤ ᱦᱮᱡ ᱠᱟᱱ ᱠᱷᱟᱡ ᱫᱚ ᱠᱟᱹᱢᱤ ᱦᱚᱸ ᱦᱩᱭᱩᱜ ᱠᱟᱱᱟ, ᱛᱷᱚᱲᱟ ᱵᱚᱦᱩᱛ ᱟᱯᱱᱟᱨ ᱠᱷᱚᱨᱪᱟ ᱦᱚᱸ ᱢᱮᱱᱮᱡᱽ ᱦᱩᱭᱩᱜᱼᱟ᱾ ᱟᱨ ᱟᱞᱮ ᱞᱮ ᱠᱟᱹᱢᱤ ᱛᱟᱦᱮᱱᱟ, ᱧᱮᱞ ᱫᱟᱲᱮᱭᱟᱜ ᱯᱮ, ᱱᱚᱣᱟ ᱫᱚ ᱠᱟᱹᱢᱤ ᱡᱟᱭᱜᱟ ᱠᱟᱱ ᱛᱟᱞᱮᱭᱟ, ᱦᱳᱭ ᱥᱮ᱾ ᱱᱚᱣᱟ ᱫᱚ ᱯᱷᱮᱠᱴᱨᱤ ᱦᱩᱭᱱᱟ, ᱦᱳᱭ᱾ ᱛᱚ ᱵᱟᱠᱤ ᱠᱩᱪ ᱫᱚ ᱡᱚᱛᱚ ᱴᱷᱤᱠ ᱜᱮᱭᱟ᱾ ᱱᱚᱛᱮ ᱫᱚ ᱟᱹᱰᱤ ᱟᱭᱢᱟ ᱜᱟᱱ ᱫᱚ ᱱᱟᱨᱤᱭᱮᱞ ᱫᱟᱨᱮ ᱜᱮ ᱢᱮᱱᱟᱜ ᱟᱠᱟᱫ, ᱡᱟᱫᱟᱛᱚᱨ ᱱᱟᱨᱤᱭᱮᱞ ᱟᱨ ᱠᱮᱞᱟ, ᱚᱱᱟ ᱜᱮ ᱡᱟᱫᱟ ᱢᱮᱱᱟᱜ ᱟᱠᱟᱫᱟ᱾ ᱠᱮᱨᱞᱟ ᱨᱮ ᱠᱮᱞᱟ, ᱛᱟᱢᱤᱞᱱᱟᱰᱩ ᱥᱟᱴᱟ ᱥᱟᱴᱟ ᱜᱮ ᱢᱮᱱᱟᱜ ᱟᱠᱟᱫ, ᱱᱟᱨᱤᱭᱮᱞ ᱟᱨ ᱠᱮᱞᱟ ᱜᱮ ᱡᱟᱫᱟ ᱢᱮᱱᱟᱜ ᱟᱠᱟᱫᱟ, ᱦᱳᱭ᱾ ᱟᱹᱰᱤ ᱞᱚᱜᱚᱱ ᱜᱮ ᱜᱟᱛᱮ ᱟᱨ ᱢᱤᱫᱴᱟᱝ ᱵᱷᱤᱰᱤᱭᱳ ᱱᱤᱭᱮᱛᱮ ᱥᱟᱯᱲᱟᱣ ᱟᱛᱮᱧ ᱦᱤᱡᱩᱜ ᱛᱟᱵᱚᱱᱟ ᱞᱚᱜᱚᱱ ᱜᱮ, ᱦᱳᱭ ᱥᱮ᱾ ᱛᱚ ᱟᱞᱚᱯᱮ ᱢᱤᱥ ᱛᱟᱵᱚᱱᱟ ᱱᱚᱣᱟ ᱵᱷᱤᱰᱤᱭᱳ, ᱟᱨᱦᱚᱸ ᱦᱤᱡᱩᱜ ᱠᱟᱱ ᱵᱷᱤᱰᱤᱭᱳ᱾ ᱪᱮᱱᱮᱞ ᱱᱳᱴᱤᱯᱷᱤᱠᱮᱥᱚᱱ ᱯᱮ ᱚᱱ ᱠᱟᱜ ᱛᱟᱵᱚᱱᱟ, ᱪᱮᱫᱟᱜ ᱥᱮ ᱱᱤᱛᱚᱜ ᱟᱹᱰᱤ ᱤᱭᱩᱱᱤᱠ ᱤᱭᱩᱱᱤᱠ ᱪᱤᱡᱽ ᱩᱫᱩᱜ ᱟᱵᱚᱱ ᱛᱟᱵᱚᱱᱟᱭ, ᱜᱷᱩᱢᱟ ᱵᱚᱱ ᱛᱟᱵᱚᱱᱟᱭ, ᱟᱥᱮᱱ ᱵᱚᱱ ᱛᱟᱵᱚᱱᱟᱭ, ᱦᱳᱭ ᱥᱮ᱾ ᱡᱟᱦᱟᱸᱭ ᱠᱚ ᱡᱩᱫᱤ ᱪᱮᱱᱮᱞ ᱨᱮ ᱱᱟᱣᱟ ᱜᱮ ᱢᱮᱱᱟᱜ ᱵᱚᱱ ᱛᱟᱵᱚᱱᱟ, ᱪᱮᱱᱮᱞ ᱥᱟᱵᱥᱠᱨᱟᱭᱤᱵ ᱛᱟᱵᱚᱱ ᱯᱮ, ᱦᱳᱭ᱾ ᱢᱟ ᱛᱚᱵᱮ ᱵᱷᱤᱰᱤᱭᱳ ᱫᱚ ᱱᱚᱰᱮ ᱜᱮ ᱢᱩᱪᱟᱹᱫᱼᱟ᱾ ᱱᱮᱠᱥᱴ ᱵᱷᱤᱰᱤᱭᱳ ᱟᱹᱰᱤ ᱞᱚᱜᱚᱱ ᱜᱤᱧ ᱟᱹᱜᱩᱭᱟ, ᱦᱳᱭ, ᱥᱟᱯᱲᱟᱣ ᱠᱟᱛᱮ᱾ ᱢᱟ ᱛᱚᱵᱮ ᱵᱷᱤᱰᱤᱭᱳ ᱫᱚ ᱱᱚᱰᱮ ᱜᱮ ᱢᱩᱪᱟᱹᱫᱼᱟ᱾ ᱥᱟᱱᱟᱢ ᱠᱚᱜᱮ ᱢᱩᱪᱟᱹᱫ ᱵᱮᱲᱟ ᱨᱮ ᱤᱧ ᱥᱮᱫ ᱠᱷᱚᱱ ᱥᱟᱹᱜᱩᱱ ᱡᱚᱦᱟᱨ᱾